ᱡᱚᱦᱟᱨ ᱜᱮ ᱥᱟᱱᱟᱢ ᱠᱚ᱾ ᱛᱮᱦᱮᱧ ᱥᱮᱴᱮᱨ ᱮᱱᱟᱹᱧ ᱟᱯᱮ ᱠᱚ ᱥᱟᱢᱟᱝ ᱛᱮ, ᱟᱨ ᱛᱮᱦᱮᱧ ᱫᱚ ᱢᱤᱫᱴᱟᱝ ᱱᱟᱣᱟ ᱠᱚᱢᱮᱰᱤ ᱟᱛᱮ ᱤᱧ ᱦᱮᱡ ᱟᱠᱟᱱᱟ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱜᱮᱵᱚᱱ ᱮᱛᱚᱦᱚᱵ ᱞᱮᱜᱮ᱾ ᱫᱟᱫᱟ ᱭᱟ, ᱫᱟᱫᱟ, ᱵᱟᱵᱟ ᱫᱚ ᱚᱠᱟᱛᱮᱭ ᱥᱮᱱ ᱟᱠᱟᱱ ᱛᱮ? ᱵᱟᱵᱟ ᱚᱠᱟᱛᱮᱭ ᱥᱮᱱ ᱟᱠᱟᱱᱟ, ᱵᱟᱹᱧ ᱵᱟᱰᱟᱭᱟ ᱚᱱᱟ ᱫᱚ᱾ ᱫᱟᱫᱟ, ᱟᱢ ᱢᱟᱛᱚᱢ ᱵᱟᱯᱞᱟ ᱟᱠᱟᱱᱟ, ᱤᱧ ᱦᱚᱧ ᱵᱟᱯᱞᱟᱜᱼᱟ᱾ ᱫᱟᱫᱟ, ᱤᱧ ᱦᱚᱧ ᱵᱟᱯᱞᱟᱜᱼᱟ᱾ ᱵᱟᱵᱟ ᱢᱮᱛᱟᱭ ᱢᱮᱥᱮᱭᱟ ᱫᱟᱫᱟ, ᱵᱟᱵᱟ ᱢᱮᱛᱟᱭ ᱢᱮ, ᱵᱟᱹᱦᱩ ᱧᱮᱞ ᱢᱮᱛᱟᱭ ᱢᱮᱥᱮ᱾ ᱵᱟᱵᱟ ᱢᱟ ᱟᱢ ᱞᱟᱹᱜᱤᱫ ᱵᱟᱹᱦᱩᱭ ᱧᱮᱞ ᱠᱟᱫᱮᱭᱟ ᱥᱮ ᱪᱮᱫ, ᱞᱟᱹᱭᱮᱫ ᱛᱟᱦᱮᱱᱟᱭ ᱚᱱᱠᱟ ᱜᱮ᱾ ᱣᱟᱣ, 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 ᱪᱮᱫ ᱨᱟᱹᱥᱠᱟᱹ, ᱪᱮᱫ ᱨᱟᱹᱥᱠᱟᱹ, ᱤᱧ ᱞᱟᱹᱜᱤᱫ ᱵᱟᱹᱦᱩ ᱧᱮᱞ ᱠᱟᱫᱮᱭᱟ, ᱣᱟᱦ, ᱟᱹᱰᱤ ᱨᱟᱹᱥᱠᱟᱹ ᱵᱩᱡᱷᱟᱹᱣ ᱤᱧ᱾ ᱦᱮᱸ ᱵᱚᱭᱦᱟ, ᱟᱢ ᱞᱟᱹᱜᱤᱫ ᱵᱟᱹᱦᱩ ᱫᱚᱭ ᱧᱮᱞ ᱠᱟᱫᱮᱭᱟ ᱡᱟᱹᱱᱤᱡ, ᱟᱢ ᱜᱮ ᱧᱮᱞᱮ ᱤᱫᱤ ᱢᱮᱭᱟ ᱥᱮ ᱪᱮᱫ, ᱚᱱᱠᱟ ᱜᱮᱭ ᱢᱮᱱᱮᱫ ᱛᱟᱦᱮᱱᱟ᱾ ᱣᱟ, ᱣᱟ, ᱪᱮᱫ ᱨᱟᱹᱥᱠᱟᱹ, ᱪᱮᱫ ᱨᱟᱹᱥᱠᱟᱹ, ᱟᱹᱰᱤ ᱨᱟᱹᱥᱠᱟᱹ ᱵᱩᱡᱷᱟᱹᱣ ᱮᱫᱤᱧ᱾ ᱵᱮᱴᱟ, ᱩᱠᱩᱨ ᱭᱟ, ᱚᱠᱟ ᱥᱮᱫ ᱨᱮ ᱢᱮᱱᱟᱜ ᱢᱮᱭᱟ? ᱦᱮᱸ ᱵᱟ, ᱞᱟᱹᱭ ᱢᱮ ᱪᱮᱫ? ᱫᱮᱞᱟ, ᱫᱮᱞᱟ, ᱱᱟᱛᱮ ᱦᱮᱡ ᱞᱮᱱ ᱢᱮ, ᱟᱢ ᱞᱟᱹᱜᱤᱫ ᱢᱤᱫᱴᱟᱝ ᱨᱟᱹᱥᱠᱟᱹ ᱥᱟᱸᱫᱮᱥ ᱢᱮᱱᱟᱜᱼᱟ᱾ ᱨᱟᱹᱥᱠᱟᱹ ᱥᱟᱸᱫᱮᱥ? ᱦᱳᱭ ᱵᱟ, ᱦᱳᱭ ᱵᱟ, ᱤᱧ ᱱᱤᱛ ᱜᱤᱧ ᱪᱟᱞᱟᱜ ᱠᱟᱱᱟ᱾ ᱪᱮᱫ ᱵᱟᱵᱟ, ᱪᱮᱫ ᱨᱟᱹᱥᱠᱟᱹ ᱥᱟᱸᱫᱮᱥ? ᱟᱢ ᱞᱟᱹᱜᱤᱫ ᱢᱤᱫᱴᱟᱝ ᱵᱟᱹᱦᱩᱧ ᱧᱮᱞ ᱠᱟᱫᱮᱭᱟ, ᱩᱱᱤ ᱧᱮᱞ ᱛᱮᱦᱮᱧ ᱪᱟᱞᱟᱣ ᱦᱩᱭᱩᱜᱼᱟ᱾ ᱤᱧ ᱞᱟᱹᱜᱤᱫ ᱵᱟᱹᱦᱩ? ᱣᱟᱣ, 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 ᱣᱟᱣ᱾ ᱣᱟᱣ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱵᱟᱵᱟ, ᱤᱧᱟᱹᱜ ᱦᱚᱸ ᱵᱟᱯᱞᱟ ᱞᱟᱹᱜᱤᱫ ᱫᱚ ᱟᱹᱰᱤ ᱜᱮ ᱤᱪᱪᱷᱟᱹ ᱢᱮᱱᱟᱜ ᱛᱤᱧᱟᱹ᱾ ᱪᱮᱫᱟᱜ ᱥᱮ ᱤᱧ ᱢᱟ ᱛᱷᱟᱢᱟᱠᱩᱨ, ᱵᱤᱲᱤ ᱪᱩᱴᱤ ᱫᱚᱢᱮᱧ ᱧᱩᱭᱟ᱾ ᱚᱠᱟ ᱦᱤᱞᱳᱜ ᱪᱚ ᱠᱮᱱᱥᱟᱨ ᱛᱤᱧ ᱜᱚᱡ ᱜᱤᱰᱤ ᱫᱟᱝᱚᱜᱼᱟ᱾ ᱚᱱᱟ ᱠᱷᱟᱹᱛᱤᱨ ᱛᱤᱧ ᱢᱮᱱᱮᱜᱼᱟ, ᱵᱟᱯᱞᱟ ᱠᱟᱛᱮᱜ ᱜᱤᱧ ᱜᱚᱡᱚᱜ ᱠᱷᱟᱱ ᱫᱚ ᱟᱹᱰᱤ ᱵᱮᱥᱚᱜᱼᱟ᱾ ᱦᱮᱸ, ᱦᱮᱸ, ᱴᱷᱤᱠ ᱜᱮᱢ ᱞᱟᱹᱭ ᱟᱠᱟᱫᱟ᱾ ᱟᱨ ᱦᱮᱸ, ᱵᱟᱯᱞᱟ ᱫᱚ ᱟᱢᱟᱜ ᱫᱚ ᱦᱩᱭᱩᱜ ᱜᱮᱭᱟ᱾ ᱤᱧ ᱛᱟᱦᱮᱱ ᱛᱩᱞᱩᱡ ᱟᱢ ᱫᱚ ᱮᱠᱟᱞ ᱟᱞᱚᱢ ᱪᱤᱱᱛᱟᱹᱭᱟ᱾ ᱵᱟᱝ ᱵᱟᱵᱟ, ᱟᱢ ᱛᱟᱦᱮᱱ ᱛᱩᱞᱩᱡ ᱤᱧ ᱫᱚ ᱪᱮᱫ ᱦᱚᱸ ᱵᱟᱹᱧ ᱪᱤᱱᱛᱟᱹᱭᱟ᱾ ᱵᱟᱯᱞᱟ ᱢᱟ ᱤᱧᱟᱹᱜ ᱦᱩᱭᱩᱜ ᱜᱮ᱾ ᱟᱪᱪᱷᱟ, ᱴᱷᱤᱠ ᱜᱮᱭᱟ᱾ ᱟᱢ ᱫᱚ ᱱᱤᱛᱚᱜ ᱫᱚ ᱥᱩᱴ ᱵᱩᱴ ᱡᱤᱱᱥ ᱠᱚ ᱦᱚᱨᱚᱜ ᱟᱹᱜᱩᱭ ᱢᱮ᱾ ᱛᱤᱦᱤᱧ ᱜᱮ ᱵᱟᱹᱦᱩ ᱧᱮᱞ ᱫᱚ ᱪᱟᱞᱟᱜ ᱦᱩᱭᱩᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱱᱟᱯᱟᱭ ᱱᱟᱯᱟᱭ ᱟᱝᱨᱚᱵ ᱯᱮᱱ ᱠᱚ ᱛᱚᱵᱮᱧ ᱦᱚᱨᱚᱜ ᱟᱹᱜᱩ ᱦᱚᱜ ᱞᱮᱜᱮ᱾ ᱦᱮᱸ, ᱦᱮᱸ, ᱫᱩ ᱞᱚᱜᱚᱱ ᱥᱟᱹᱛ ᱠᱟᱛᱮ ᱦᱤᱡᱩᱜ ᱢᱮ᱾ ᱥᱟᱹᱛ ᱦᱚᱜ ᱞᱮᱜᱤᱧ ᱞᱚᱜᱚᱱ᱾ ᱤᱧᱤᱡ ᱵᱮᱴᱟ ᱩᱫᱩᱜ ᱠᱟᱛᱮ ᱮᱸᱜᱟᱛᱮᱱᱟᱜ ᱜᱮ ᱵᱟᱯᱞᱟ ᱫᱚ ᱤᱧ ᱜᱤᱧ ᱵᱟᱯᱞᱟᱜᱼᱟ᱾ ᱜᱤᱫᱽᱨᱟᱹ ᱵᱟᱹᱧ ᱩᱫᱩᱜ ᱞᱟᱭ ᱠᱷᱟᱱ ᱠᱩᱲᱤ ᱜᱤᱫᱽᱨᱟᱹ ᱦᱟᱸᱜ ᱵᱟᱭ ᱠᱩᱥᱤᱜᱼᱟ᱾ ᱟᱨ ᱡᱮ ᱦᱤᱞᱳᱜ ᱵᱟᱯᱞᱟ ᱫᱤᱱ ᱴᱷᱤᱠ ᱦᱩᱭᱩᱜᱼᱟ, ᱮᱱ ᱦᱤᱞᱳᱜ ᱫᱚ ᱵᱮᱴᱟ ᱫᱚ ᱫᱟᱞ ᱠᱟᱛᱮ ᱦᱚᱥᱯᱤᱴᱟᱞ ᱨᱤᱧ ᱵᱷᱩᱨᱛᱤ ᱠᱟᱭᱟ ᱟᱨᱤᱧ ᱢᱮᱛᱟ ᱠᱚᱣᱟ, ᱤᱧᱤᱡ ᱵᱮᱴᱟ ᱢᱟᱭ ᱜᱚᱡ ᱟᱠᱟᱱ᱾ ᱟᱨ ᱚᱱᱟ ᱞᱚᱜᱽᱱᱚ ᱨᱮᱜᱮ ᱤᱧ ᱜᱮ ᱩᱱᱤ ᱠᱩᱲᱤ ᱜᱤᱫᱽᱨᱟᱹ ᱥᱟᱞᱟᱜ ᱫᱩᱧ ᱵᱟᱯᱞᱟᱜᱼᱟ᱾ ᱴᱷᱤᱠ ᱟᱭᱰᱤᱭᱟᱧ ᱩᱫᱩᱜ ᱟᱠᱟᱫᱼᱟ᱾ ᱵᱟᱵᱟ, ᱥᱩᱴ ᱵᱩᱴ ᱦᱚᱨᱚᱜ ᱠᱤᱫᱟᱹᱧ᱾ ᱦᱮᱸ, ᱦᱮᱸ, ᱫᱮᱞᱟ ᱞᱚᱜᱚᱱ ᱦᱤᱡᱩᱜ ᱢᱮ, ᱚᱠᱛᱚ ᱦᱩᱭᱩᱜ ᱠᱟᱱᱟ᱾ ᱦᱮᱸ ᱵᱟᱵᱟ, ᱪᱟᱞᱟᱜ ᱠᱟᱹᱱᱟᱹᱧ᱾ ᱱᱚᱜᱼᱚᱭ ᱛᱚ ᱦᱚᱨᱚᱜ ᱥᱟᱹᱛ ᱠᱤᱫᱟᱹᱧ, ᱱᱤᱛ ᱜᱤᱧ ᱪᱟᱞᱟᱜ ᱠᱟᱱᱟ᱾ ᱵᱟᱵᱟ, ᱤᱧ ᱱᱤᱛᱚᱜ ᱪᱮᱫ ᱞᱮᱠᱟᱧ ᱧᱮᱞᱚᱜ ᱠᱟᱱᱟ? ᱵᱟᱦ, ᱮᱠᱫᱚᱢ ᱯᱷᱟᱥᱴ ᱠᱞᱟᱥ᱾ ᱡᱟᱦᱟᱸ ᱞᱮᱠᱟ ᱟᱢᱟᱜ ᱠᱟᱴᱤᱝ, ᱚᱱᱠᱟ ᱜᱮ ᱯᱷᱤᱴᱤᱝ᱾ ᱮᱠᱟᱞ ᱛᱮ ᱥᱤᱴᱤᱝ᱾ ᱱᱮᱛᱟᱨ ᱨᱮᱱ ᱠᱩᱲᱤ ᱜᱤᱫᱽᱨᱟᱹ ᱢᱟ ᱱᱚᱝᱠᱟᱱ ᱯᱷᱤᱴᱤᱝ ᱥᱤᱴᱤᱝ ᱠᱚᱲᱟ ᱜᱤᱫᱽᱨᱟᱹ ᱜᱮᱠᱚ ᱠᱩᱥᱤᱣᱟᱠᱚᱣᱟ᱾ ᱵᱟᱵᱟ, ᱡᱩᱫᱤ ᱚᱞᱚᱜ ᱯᱟᱲᱦᱟᱜ ᱵᱟᱠᱷᱨᱟ ᱛᱮᱠᱚ ᱠᱩᱞᱤᱧᱟ, ᱛᱚ ᱪᱮᱫ ᱤᱧ ᱞᱟᱹᱭ ᱟᱠᱚᱣᱟ? ᱚᱞᱚᱜ ᱯᱟᱲᱦᱟᱜ ᱵᱟᱠᱷᱨᱟ ᱛᱮᱠᱚ ᱠᱩᱞᱤ ᱢᱮᱠᱷᱟᱱ ᱞᱟᱹᱭ ᱟᱠᱚᱣᱟᱢ, ᱤᱧ ᱫᱚ ᱡᱤᱠᱤ ᱠᱚᱞᱮᱡᱽ ᱨᱮ ᱵᱤᱮᱧ ᱯᱟᱲᱦᱟᱜ ᱠᱟᱱᱟ᱾ ᱦᱮᱸ, ᱴᱷᱤᱠ ᱞᱟᱹᱭ ᱠᱟᱫᱟᱢ᱾ ᱯᱟᱹᱣᱨᱟᱹ ᱦᱟᱺᱰᱤ ᱠᱚ ᱧᱩᱭᱟ ᱛᱚ, ᱡᱤᱠᱤ ᱠᱚᱞᱮᱡᱽ ᱜᱤᱧ ᱞᱟᱹᱭᱟ᱾ ᱚᱱᱟ ᱜᱮ ᱵᱮᱥ ᱦᱩᱭᱩᱜᱼᱟ᱾ ᱟᱪᱪᱷᱟ, ᱪᱚ, ᱱᱤᱛᱚᱜ ᱫᱚ ᱪᱟᱞᱟᱣ ᱞᱮᱱ ᱜᱮᱞᱟᱝ᱾ ᱦᱮᱸ, ᱦᱮᱸ, ᱪᱚᱞᱚ, ᱪᱚᱞᱚ, ᱞᱚᱜᱚᱱ ᱞᱟᱝ ᱪᱟᱞᱟᱣ ᱦᱚᱜ ᱞᱮᱱ ᱜᱮ᱾ ᱚ ᱦᱮᱸ, ᱟᱨ ᱢᱤᱫᱴᱟᱝ ᱪᱚᱥᱢᱟ ᱦᱚᱨᱚᱜ ᱟᱹᱜᱩᱭ ᱢᱮ, ᱤᱱᱟᱹ ᱠᱷᱟᱱ ᱫᱚ ᱯᱩᱨᱟᱹᱯᱩᱨᱤ ᱯᱷᱤᱴᱤᱝ ᱥᱤᱴᱤᱝ ᱩᱛᱟᱹᱨᱚᱜᱼᱟ᱾ ᱦᱮᱸ, ᱦᱮᱸ, ᱱᱤᱛ ᱜᱤᱧ ᱪᱟᱞᱟᱜ ᱠᱟᱱᱟ, ᱱᱤᱛ ᱜᱤᱧ ᱦᱚᱨᱚᱜ ᱟᱹᱜᱩ ᱜᱚᱫ᱾ ᱱᱤᱛ ᱪᱮᱫ ᱞᱮᱠᱟᱧ ᱧᱮᱞᱚᱜ ᱠᱟᱱᱟ ᱵᱟᱵᱟ? ᱮᱠᱫᱚᱢ ᱛᱮ ᱢᱚᱱᱮ ᱦᱩᱭᱩᱜ ᱠᱟᱱᱟ ᱛᱤᱦᱤᱧ ᱜᱮ ᱵᱟᱯᱞᱟ ᱦᱩᱭ ᱩᱛᱟᱹᱨᱚᱜ ᱛᱟᱢᱟ᱾ ᱮᱠᱟᱞ ᱛᱮ ᱯᱩᱨᱟᱹᱯᱩᱨᱤ ᱥᱤᱴᱤᱝ᱾ ᱟᱪᱪᱷᱟ, ᱪᱚᱞᱚ, ᱪᱚᱞᱚ, ᱞᱚᱜᱚᱱ ᱞᱟᱝ ᱪᱟᱞᱟᱣ ᱦᱚᱜ ᱞᱮᱱ ᱜᱮ᱾ ᱦᱮᱸ, ᱦᱮᱸ, ᱪᱚᱞᱚ ᱵᱟ, ᱪᱚᱞᱚ ᱞᱟᱝ ᱪᱟᱞᱟᱣ ᱦᱚᱜ᱾